ᱡᱚᱦᱟᱨ ᱜᱮ ᱥᱟᱱᱟᱢ ᱠᱚ ᱟᱹᱫᱤᱵᱟᱹᱥᱤ ᱱᱟᱣᱟ ᱦᱩᱫᱤᱥ ᱨᱮ᱾ ᱛᱮᱦᱮᱧ ᱫᱚᱧ ᱥᱮᱴᱮᱨ ᱟᱠᱟᱱ ᱵᱷᱟᱜᱚᱞᱯᱩᱨ ᱛᱮᱞᱠᱟ ᱢᱟᱹᱡᱷᱤ ᱪᱚᱠ᱾ ᱱᱚᱰᱮᱧ ᱥᱮᱴᱮᱨ ᱟᱠᱟᱱ, ᱱᱚᱰᱮ ᱠᱷᱚᱱ ᱧᱮᱞ ᱫᱟ ᱱᱚᱰᱮᱱᱟᱜ ᱥᱛᱷᱤᱛᱤ, ᱡᱚ ᱟᱵᱚᱨᱮᱱ ᱵᱟᱵᱟ ᱛᱮᱞᱠᱟ ᱢᱟᱹᱡᱷᱤ ᱡᱚ ᱠᱚ ᱱᱚᱰᱮ ᱵᱨᱤᱴᱤᱱ ᱥᱚᱨᱠᱟᱨ ᱡᱚ ᱯᱷᱟᱹᱥᱤ ᱠᱟᱛᱮ ᱠᱚ ᱜᱚᱡ ᱞᱮᱫᱮ᱾ ᱟᱨ ᱩᱱᱤᱭᱟᱜ ᱧᱩᱛᱩᱢ ᱞᱮᱠᱟᱛᱮ ᱱᱤᱭᱟᱹ ᱯᱟᱨᱠ ᱦᱚᱸ ᱢᱮᱱᱟᱜᱼᱟ, ᱵᱟᱵᱟ ᱛᱮᱞᱠᱟ ᱵᱟᱵᱟ ᱧᱩᱛᱩᱢ ᱛᱮ ᱢᱮᱱᱟᱜᱼᱟ ᱯᱟᱨᱠ᱾ ᱞᱮᱠᱤᱱ ᱱᱤᱭᱟᱹ ᱯᱟᱨᱠ ᱨᱮᱦᱚᱸ ᱠᱳᱭ ᱫᱮᱠᱷᱵᱷᱟᱞ ᱵᱟᱹᱱᱩᱜᱼᱟ, ᱚᱠᱚᱭ ᱦᱚᱸᱠᱚ ᱧᱮᱞ ᱡᱚᱛᱚᱱ ᱫᱟ᱾ ᱵᱟᱝ ᱫᱚ ᱱᱤᱭᱟᱹ ᱨᱮᱱ ᱥᱚᱝᱜᱚᱴᱷᱚᱱ ᱦᱮᱱᱟᱜ ᱠᱚ, ᱵᱟᱝ ᱫᱚ ᱟᱵᱚ ᱥᱚᱢᱟᱡᱽ ᱥᱩᱥᱟᱹᱨᱤᱭᱟᱹ ᱢᱮᱱᱟᱜ ᱠᱚ, ᱚᱠᱚᱭ ᱜᱮ ᱵᱟᱝ᱾ ᱧᱮᱞᱚᱜ ᱠᱟᱱ ᱜᱮᱭᱟ ᱦᱟᱱᱮ ᱛᱮ ᱵᱟᱵᱟ ᱛᱤᱞᱠᱟ ᱢᱟᱹᱡᱷᱤ ᱚᱞ ᱟᱠᱟᱱᱟ ᱯᱟᱨᱠ, ᱡᱮ ᱩᱱᱟᱹᱜ ᱦᱟᱱᱮ ᱧᱮᱞᱮᱫ ᱠᱟᱱ ᱜᱮᱭᱟ ᱯᱮ ᱛᱤᱱᱟᱹᱜ ᱠᱟᱛᱣᱟᱨ ᱠᱚ ᱢᱮᱱᱟᱜᱼᱟ, ᱛᱤᱱᱟᱹᱜ ᱵᱚᱞᱮ ᱥᱟᱯᱷᱟ ᱥᱟᱹᱯᱷᱤ ᱵᱟᱹᱱᱩᱜᱼᱟ᱾ ᱟᱵᱚ ᱱᱤᱭᱟᱹ ᱵᱟᱵᱟ ᱛᱤᱞᱠᱟ ᱢᱟᱹᱡᱷᱤ ᱤᱛᱤᱦᱟᱥ ᱡᱟᱭᱜᱟ ᱠᱟᱱᱟ, ᱡᱚ ᱵᱚᱞᱮ ᱵᱨᱤᱴᱤᱥ ᱥᱚᱨᱠᱟᱨ ᱠᱚ ᱜᱚᱡ ᱞᱮᱫᱮᱭᱟ ᱱᱤᱭᱟᱹ ᱵᱷᱟᱜᱚᱞᱯᱩᱨ ᱨᱮ᱾ ᱞᱮᱠᱤᱱ ᱩᱱᱤᱭᱟᱜ ᱱᱤᱛᱚᱜ ᱚᱥᱛᱤᱛᱵᱚ ᱫᱷᱤᱨᱮ ᱫᱷᱤᱨᱮ ᱪᱟᱵᱟᱜ ᱠᱟᱱᱟ ᱦᱟᱸᱜ᱾ ᱚᱠᱚᱭ ᱦᱚᱸ ᱵᱟᱠᱚ ᱢᱮᱫ ᱞᱩᱛᱩᱨᱟᱜ ᱠᱟᱱᱟ᱾ ᱱᱤᱭᱟᱹ ᱫᱚ ᱟᱹᱰᱤ ᱫᱩᱠᱷᱟᱹᱛ ᱨᱮᱱᱟᱜ ᱠᱟᱛᱷᱟ ᱠᱟᱱᱟ᱾ ᱟᱨ ᱱᱩᱭ ᱴᱷᱮᱱ ᱱᱚᱰᱮ ᱪᱟᱞᱟᱜ ᱨᱮᱱᱟᱜ ᱫᱚ ᱚᱠᱚᱭ ᱜᱮ ᱵᱟᱠᱚ ᱪᱟᱞᱟᱜ ᱠᱟᱱ ᱛᱟᱵᱚᱱᱟ᱾ ᱟᱹᱰᱤ ᱫᱩᱠ ᱨᱮᱱᱟᱜ ᱠᱟᱛᱷᱟ ᱟᱹᱭᱠᱟᱹᱜ ᱠᱟᱱᱟ, ᱡᱮ ᱵᱚᱞᱮ ᱟᱵᱚᱨᱮᱱ ᱦᱟᱯᱲᱟᱢ ᱠᱟᱱᱟᱭ, ᱟᱵᱚᱨᱮᱱ ᱵᱟᱵᱟ ᱠᱟᱱᱟᱭ, ᱞᱮᱠᱤᱱ ᱱᱩᱭ ᱵᱟᱨᱮᱛᱮ ᱵᱚᱞᱮ ᱪᱚᱠ ᱨᱮ ᱢᱟᱠᱚ ᱠᱷᱟᱲᱟᱣ ᱠᱟᱫᱮ ᱜᱮ, ᱞᱮᱠᱤᱱ ᱠᱷᱟᱲᱟ ᱠᱟᱛᱮᱫ ᱫᱚ ᱵᱚᱞᱮ ᱣᱟᱭᱥᱮ ᱠᱚ ᱟᱲᱟᱜ ᱠᱟᱫᱮᱭᱟ, ᱡᱮ ᱵᱚᱞᱮ ᱠᱳᱭ ᱯᱩᱪᱷᱛᱟᱪᱷ ᱵᱟᱝ ᱦᱩᱭᱩᱜ ᱠᱟᱱᱟ ᱩᱱᱤ ᱞᱟᱹᱜᱤᱫ ᱛᱮ᱾ ᱢᱤᱫᱴᱮᱱ ᱵᱤᱱᱛᱤᱭᱮᱫᱟ, ᱱᱤᱭᱟᱹ ᱵᱤᱦᱟᱨ ᱨᱮᱱ ᱡᱤᱛᱱᱟ ᱵᱷᱤ ᱥᱟᱢᱟᱡᱤᱠ ᱥᱩᱥᱟᱹᱨᱤᱭᱟᱹ ᱢᱮᱱᱟᱜ ᱯᱮᱭᱟ, ᱱᱤᱭᱟᱹ ᱵᱟᱵᱟ ᱛᱤᱞᱠᱟ ᱢᱟᱹᱡᱷᱤ ᱧᱮᱞ ᱠᱟᱛᱮᱫ ᱱᱟᱥᱮᱭᱟᱜ ᱦᱩᱫᱤᱥᱚᱜ ᱛᱟᱵᱚᱱ ᱯᱮ, ᱱᱟᱥᱮᱭᱟᱜ ᱜᱩᱱᱟᱹᱱᱚᱜ ᱛᱟᱵᱚᱱ ᱯᱮ ᱡᱮ ᱵᱟᱵᱟ ᱛᱤᱞᱠᱟ ᱢᱟᱹᱡᱷᱤ ᱱᱤᱛᱚᱜ ᱚᱱᱠᱟᱱ ᱥᱛᱷᱤᱛᱤ ᱨᱮ ᱢᱮᱱᱟᱭᱟ, ᱡᱮ ᱵᱚᱞᱮ ᱟᱵᱚᱣᱟᱜ ᱡᱚ ᱤᱛᱤᱦᱟᱥ ᱡᱟᱭᱜᱟ ᱠᱟᱱ, ᱱᱤᱭᱟᱹ ᱢᱚᱡᱽ ᱛᱮ ᱵᱟᱵᱚᱱ ᱧᱮᱞ ᱡᱚᱛᱚᱱ ᱫᱟ᱾ ᱥᱮ ᱱᱤᱭᱟᱹ ᱟᱵᱚ ᱵᱤᱦᱟᱨ ᱨᱮᱱ ᱦᱚᱸ ᱡᱤᱛᱱᱟ ᱵᱷᱤ ᱥᱟᱱᱛᱟᱲ ᱥᱚᱢᱟᱡᱽ ᱨᱮᱱ ᱦᱚᱲ ᱦᱮᱱᱟᱜ ᱠᱚᱣᱟ, ᱟᱵᱚᱣᱟᱜ ᱦᱚᱠ ᱵᱮᱱᱟᱜ ᱠᱟᱱᱟ ᱡᱮ ᱩᱱᱤ ᱵᱟᱵᱟ ᱛᱤᱞᱠᱟ ᱢᱟᱹᱡᱷᱤ ᱟᱣᱟᱡᱽ ᱵᱚᱱ ᱩᱴᱷᱟᱹᱣ ᱫᱟᱲᱮᱭᱟᱜᱼᱟ, ᱥᱮ ᱥᱚᱨᱠᱟᱨ ᱴᱷᱮᱱ ᱠᱷᱚᱱ ᱢᱟᱝ ᱵᱚᱱ ᱫᱚᱦᱚᱭ ᱡᱮ ᱵᱚᱞᱮ ᱱᱤᱭᱟᱹ ᱯᱟᱨᱠ ᱥᱟᱯᱷᱟ ᱥᱟᱹᱯᱷᱤ ᱛᱟᱦᱮᱱ, ᱥᱮ ᱟᱨ ᱱᱩᱭ ᱫᱮᱠᱷᱵᱷᱟᱞ ᱞᱟᱹᱜᱤᱫ ᱵᱟᱲᱦᱤᱭᱟᱹ ᱛᱮ ᱯᱨᱚᱵᱚᱱᱫᱷ ᱦᱳᱱᱟ ᱪᱟᱦᱤᱭᱮ᱾ ᱟᱨ ᱦᱩᱭᱩᱜ ᱡᱟᱹᱨᱩᱨᱤ ᱠᱟᱱᱟ, ᱪᱮᱫᱟᱜ ᱟᱵᱚᱨᱮᱱ ᱵᱤᱦᱟᱨ ᱨᱮᱱ ᱦᱚᱲ ᱡᱤᱛᱱᱟ ᱵᱷᱤ ᱟᱥᱟᱜ ᱠᱟᱱᱟ ᱟᱯᱮ ᱴᱷᱮᱱ ᱠᱷᱚᱱ ᱱᱤᱭᱟᱹ ᱵᱷᱤᱰᱤᱭᱳ ᱢᱟᱫᱽᱫᱷᱚᱢ ᱛᱮ, ᱪᱮᱫᱟᱜ ᱧᱮᱞ ᱠᱟᱛᱮ ᱚᱱᱠᱟ ᱫᱩᱠ ᱟᱹᱭᱠᱟᱹᱜ ᱠᱟᱱᱟ ᱡᱮ ᱵᱚᱞᱮ ᱟᱵᱚᱨᱮᱱ ᱵᱟᱵᱟ ᱛᱤᱞᱠᱟ ᱢᱟᱹᱡᱷᱤ ᱩᱱᱟᱹᱜ ᱡᱮ ᱟᱵᱚ ᱞᱟᱹᱜᱤᱫ ᱥᱟᱹᱦᱤᱫ ᱮ ᱮᱢ ᱠᱮᱫᱟ, ᱵᱨᱤᱴᱤᱥ ᱥᱚᱨᱠᱟᱨ ᱴᱷᱮᱱ ᱯᱷᱟᱹᱥᱤ ᱜᱚᱡ ᱠᱮᱫᱮᱭᱟ ᱠᱚ, ᱞᱮᱠᱤᱱ ᱩᱱᱟᱹᱜ ᱟᱵᱚ ᱞᱟᱹᱜᱤᱫ ᱵᱚᱞᱤᱫᱟᱱ ᱮ ᱮᱢ ᱠᱮᱫᱟ, ᱞᱮᱠᱤᱱ ᱟᱵᱚ ᱪᱮᱫ ᱵᱚᱱ ᱪᱮᱠᱟᱭᱮᱫᱟ? ᱟᱵᱚ ᱥᱚᱢᱟᱡᱽ ᱨᱮᱱ ᱦᱚᱲ ᱪᱮᱫ ᱵᱚᱱ ᱪᱮᱠᱟᱭᱮᱫᱟ? ᱱᱩᱭ ᱞᱟᱹᱜᱤᱫ ᱟᱵᱚ ᱱᱤᱛᱚᱜ ᱵᱟᱝ ᱫᱚ ᱢᱚᱡᱽ ᱛᱮᱵᱚᱱ ᱡᱚᱛᱚᱱ ᱡᱚᱜᱟᱣ ᱫᱮᱭᱟ, ᱵᱟᱝ ᱫᱚ ᱪᱮᱫ ᱦᱚᱸ ᱵᱟᱝ, ᱢᱮᱱᱟᱭ ᱜᱮᱭᱟ, ᱪᱚᱠ ᱨᱮ ᱢᱮᱱᱟᱭ ᱜᱮᱭᱟ, ᱞᱮᱠᱤᱱ ᱱᱩᱭ ᱴᱷᱮᱱ ᱠᱳᱭ ᱧᱤᱫᱟᱹ ᱨᱮᱱᱟᱜ ᱠᱳᱭ ᱞᱮᱴ ᱨᱮᱱᱟᱜ ᱵᱮᱵᱚᱥᱛᱷᱟ ᱢᱮᱱᱟᱜᱼᱟ, ᱵᱟᱝ ᱫᱚ ᱠᱳᱭ ᱥᱟᱯᱷᱟ ᱥᱟᱹᱯᱷᱤ ᱵᱮᱵᱚᱥᱛᱷᱟ ᱢᱮᱱᱟᱜᱼᱟ, ᱵᱟᱝ ᱫᱚ ᱱᱩᱭ ᱧᱩᱛᱩᱢ ᱛᱮ ᱡᱟᱦᱟᱱᱟᱜ ᱱᱚᱰᱮ ᱚᱱᱠᱟᱱᱟᱜ ᱪᱮᱫ ᱜᱮ ᱵᱟᱹᱱᱩᱜᱼᱟ ᱡᱮ ᱵᱚᱞᱮ ᱥᱚᱢᱟᱡᱽ ᱨᱮᱱ ᱦᱚᱲ ᱟᱜᱮ ᱠᱚ ᱵᱟᱲᱦᱟᱣ ᱫᱟᱲᱮᱭᱟᱜ ᱢᱟ, ᱥᱮ ᱟᱨ ᱦᱚᱲ ᱠᱚ ᱪᱟᱞᱟᱣ ᱵᱟᱠᱚ ᱪᱟᱞᱟᱜ ᱠᱟᱱᱟ ᱱᱩᱭ ᱴᱷᱮᱡ, ᱵᱟᱵᱟ ᱛᱤᱞᱠᱟ ᱢᱟᱹᱡᱷᱤᱭᱟᱜ ᱪᱚᱠ ᱧᱮᱧᱮᱞ ᱦᱚᱸ ᱟᱹᱰᱤ ᱠᱚᱢ ᱥᱚᱢ ᱦᱚᱲ ᱠᱚ ᱪᱟᱞᱟᱜ ᱠᱟᱱᱟ᱾ ᱪᱮᱫ ᱞᱮᱠᱟᱛᱮ ᱤᱧ ᱦᱮᱡ ᱟᱠᱟᱱᱟ ᱵᱟᱵᱟ ᱛᱤᱞᱠᱟ ᱢᱟᱹᱡᱷᱤ ᱴᱷᱮᱡ ᱱᱚᱰᱮ ᱧᱟᱯᱟᱢᱚᱜ ᱥᱮ ᱧᱮᱞ ᱡᱚᱝ ᱥᱮ ᱫᱤᱥᱚᱢ ᱨᱮᱱ ᱦᱚᱲ ᱧᱮᱞ ᱦᱚᱪᱚ ᱞᱟᱹᱜᱤᱫ ᱡᱮ ᱟᱵᱚᱨᱮᱱ ᱵᱟᱵᱟ ᱛᱤᱞᱠᱟ ᱢᱟᱹᱡᱷᱤ ᱡᱮ ᱪᱚᱠ ᱨᱮ ᱢᱮᱱᱟᱭᱟ, ᱪᱮᱫ ᱞᱮᱠᱟᱱ ᱥᱛᱷᱤᱛᱤ ᱨᱮ ᱢᱮᱱᱟᱭᱟ, ᱪᱮᱫ ᱞᱮᱠᱟ ᱩᱱᱤ ᱥᱟᱯᱷᱟ ᱥᱟᱹᱯᱷᱤ ᱢᱮᱱᱟᱜᱼᱟ ᱥᱮ ᱵᱟᱹᱱᱩᱜᱼᱟ, ᱱᱤᱭᱟᱹ ᱜᱮ ᱧᱮᱞ ᱦᱚᱪᱚ ᱟᱯᱮ ᱨᱮᱱ ᱱᱤᱭᱟᱹ ᱤᱭᱩᱴᱩᱵᱽ ᱢᱟᱫᱽᱫᱷᱚᱢ ᱛᱮ ᱧᱮᱞ ᱦᱚᱪᱚᱧ ᱠᱩᱨᱩᱢᱩᱴᱩᱭᱮᱫᱟ᱾ ᱟᱨ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱡᱟᱫᱟ ᱦᱚᱲ ᱴᱷᱮᱱ ᱱᱤᱭᱟᱹ ᱵᱷᱤᱰᱤᱭᱳ ᱯᱳᱸᱣᱪᱷᱟᱣ ᱨᱮᱱᱟᱜ ᱠᱳᱥᱤᱥ ᱛᱟᱵᱚᱱ ᱯᱮ, ᱥᱮ ᱟᱨ ᱠᱚ ᱢᱤᱫ ᱵᱟᱨ ᱠᱚᱲᱟ ᱠᱚᱠᱚ ᱵᱩᱡᱷᱟᱹᱣ ᱫᱟᱲᱮᱭᱟᱜᱼᱟ ᱡᱮ ᱟᱵᱚᱨᱮᱱ ᱵᱟᱵᱟ ᱛᱤᱞᱠᱟ ᱢᱟᱹᱡᱷᱤ ᱢᱮᱱᱟᱭᱟ ᱡᱮ ᱵᱷᱟᱜᱚᱞᱯᱩᱨ ᱡᱮᱞᱟ ᱨᱮ ᱥᱮ ᱚᱸᱰᱮ ᱥᱚᱦᱚᱨ ᱨᱮ ᱢᱮᱱᱟᱭᱟ, ᱡᱮ ᱪᱚᱠ ᱨᱮ ᱢᱮᱱᱟᱭᱟ, ᱩᱱᱤ ᱵᱚᱱ ᱦᱤᱨᱤ ᱟᱹᱜᱩᱭᱮᱭᱟ, ᱩᱱᱤ ᱵᱚᱱ ᱧᱮᱞ ᱟᱹᱜᱩᱭᱮᱭᱟ, ᱥᱮ ᱩᱱᱤ ᱵᱚᱱ ᱛᱚᱞᱟᱥᱮᱭᱟ ᱡᱮ ᱵᱟᱵᱟ ᱛᱤᱞᱠᱟ ᱢᱟᱹᱡᱷᱤ ᱚᱠᱟᱨᱮ ᱢᱮᱱᱟᱭᱟ, ᱚᱠᱟ ᱪᱚᱠ ᱨᱮ ᱢᱮᱱᱟᱭᱟ, ᱧᱮᱞ ᱟᱹᱜᱩᱭᱮᱭᱟ ᱵᱚᱱ᱾ ᱱᱤᱭᱟᱹ ᱜᱮ ᱟᱯᱮ ᱴᱷᱮᱱ ᱱᱮᱦᱚᱨ, ᱵᱚᱞᱮ ᱟᱯᱮ ᱦᱤᱡᱩᱜ ᱛᱮᱦᱚᱸ ᱦᱤᱡᱩᱜ ᱯᱮ ᱵᱟᱵᱟ ᱛᱤᱞᱠᱟ ᱢᱟᱹᱡᱷᱤ ᱧᱟᱯᱟᱢᱚᱜ ᱞᱮᱠᱟ, ᱥᱮ ᱟᱵᱚᱨᱮᱱ ᱦᱟᱯᱲᱟᱢ ᱠᱟᱱᱟᱭ ᱟᱵᱚᱨᱮᱱ ᱵᱟᱵᱟ ᱛᱤᱞᱠᱟ ᱢᱟᱹᱡᱷᱤ, ᱡᱮ ᱟᱵᱚ ᱞᱟᱹᱜᱤᱫ ᱛᱮ ᱥᱟᱹᱦᱤᱫ ᱪᱟᱞᱟᱣᱮᱱ᱾ ᱤᱱᱟᱹᱜᱤᱧ ᱨᱚᱲᱟ, ᱟᱯᱮ ᱥᱚᱢᱟᱡᱽᱫᱟᱨ ᱜᱮᱭᱟ, ᱱᱩᱭ ᱞᱟᱹᱜᱤᱫ ᱛᱮ ᱡᱟᱦᱟᱱᱟᱜ ᱵᱚᱱ ᱪᱮᱠᱟᱭᱟ ᱵᱤᱦᱟᱨ ᱨᱮᱱ ᱦᱚᱲ, ᱵᱟᱨ ᱵᱟᱨ ᱱᱤᱭᱟᱹ ᱠᱟᱛᱷᱟᱧ ᱨᱚᱲᱟ᱾ ᱟᱨ ᱯᱮ ᱥᱚᱢᱟᱡᱽᱫᱟᱨ ᱜᱮᱭᱟ, ᱡᱤᱛᱱᱟ ᱵᱷᱤ ᱤᱱᱟᱹ ᱧᱮᱧᱮᱞᱤᱭᱟᱹ ᱦᱮᱱᱟᱜ ᱯᱮᱭᱟ, ᱟᱨ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ᱾ ᱟᱨ ᱱᱩᱭ ᱞᱟᱹᱜᱤᱫ ᱛᱮ, ᱵᱟᱵᱟ ᱛᱤᱞᱠᱟ ᱢᱟᱹᱡᱷᱤ ᱞᱟᱹᱜᱤᱫ ᱛᱮ ᱡᱟᱦᱟᱱᱟᱜ ᱵᱚᱱ ᱪᱮᱠᱟᱭᱟ᱾ ᱱᱤᱭᱟᱹ ᱟᱹᱫᱤᱵᱟᱹᱥᱤ ᱱᱟᱣᱟ ᱦᱩᱫᱤᱥ ᱱᱤᱭᱟᱹ ᱜᱮ ᱟᱯᱮ ᱵᱩᱡᱷᱟᱹᱣ ᱢᱮᱱᱫᱟ ᱟᱨ ᱥᱚᱢᱡᱷᱟᱣ ᱤᱧ ᱠᱳᱥᱤᱥ ᱮᱫᱟ᱾ ᱵᱟᱹᱠᱤ ᱵᱟᱫ ᱟᱯᱮᱭᱟᱜ ᱢᱟᱨᱡᱤ ᱠᱟᱱᱟ, ᱟᱯᱮ ᱪᱮᱫ ᱞᱮᱠᱟ ᱯᱮ ᱠᱟᱹᱢᱤᱭᱟ ᱵᱟᱯᱮ ᱠᱟᱹᱢᱤᱭᱟ ᱟᱯᱮᱭᱟᱜ ᱢᱚᱱ ᱠᱟᱱᱟ᱾ ᱮᱱᱦᱚᱸ ᱱᱤᱭᱟᱹ ᱵᱷᱤᱰᱤᱭᱳ ᱫᱚ ᱵᱚᱞᱮ ᱜᱟᱹᱞᱛᱤ ᱛᱮᱦᱚᱸ ᱥᱮᱭᱟᱨ ᱛᱟᱵᱚᱱ ᱯᱮ, ᱭᱟ ᱡᱟᱱ ᱵᱩᱡᱽ ᱠᱟᱛᱮ ᱦᱚᱸ ᱥᱮᱭᱟᱨ ᱛᱟᱵᱚᱱ ᱯᱮ᱾ ᱢᱟ ᱛᱚᱵᱮ ᱥᱟᱱᱟᱢ ᱠᱚ ᱤᱧ ᱛᱚᱨᱚᱯ ᱠᱷᱚᱱ ᱡᱚᱦᱟᱨ ᱜᱮ᱾